ᱟᱭᱢᱟ ᱰᱷᱮᱨ ᱱᱚᱜᱼᱚᱭ ᱞᱮ ᱛᱟᱨᱟᱞ ᱵᱟᱥᱟᱞ ᱠᱟᱫᱟ ᱛᱤᱦᱤᱧ ᱫᱚ᱾ ᱪᱮᱫ ᱠᱚᱪᱚᱞᱮ ᱠᱟᱹᱢᱤ ᱠᱟᱱᱟ᱾ हाँ? आज का व्लॉग का शुरुआत अभी है। ये आज का व्लॉग का शुरुआत है। ᱛᱚ ᱱᱩᱭ ᱜᱤᱫᱽᱨᱟᱹ ᱫᱚ ᱩᱵ ᱠᱚ ᱨᱟᱯ ᱨᱟᱯᱟ ᱠᱟᱛᱮ ᱫᱩᱲᱩᱵ ᱠᱟᱱᱟ᱾ ᱱᱤᱛᱚᱜ ᱦᱩᱭᱩᱜ ᱠᱟᱱᱟ ᱟᱹᱭᱩᱵ ᱨᱮᱭᱟᱜ 9 ᱵᱟᱡᱮ ᱟᱨ ᱯᱩᱨᱟᱹ ᱠᱟᱹᱢᱤ ᱨᱮᱞᱮ ᱞᱟᱜᱟᱣ ᱠᱟᱱᱟ᱾ ᱟᱭᱢᱟ ᱞᱮ ᱠᱟᱹᱢᱤ ᱠᱟᱱᱟ, ᱦᱚᱸᱜᱼᱚᱭ ᱱᱚᱣᱟ ᱠᱚᱞᱮ ᱥᱟᱶᱦᱟᱭᱮᱫ ᱠᱟᱱᱟ, ᱯᱩᱨᱟᱹ ᱞᱮ ᱛᱟᱨᱟᱞ ᱵᱟᱥᱟᱞ ᱠᱟᱱᱟ᱾ ᱛᱚ ᱢᱟ ᱛᱚᱵᱮ ᱡᱚᱛᱚ ᱠᱚ ᱛᱮᱦᱮᱧᱟᱜ ᱱᱚᱣᱟ ᱵᱞᱚᱜ ᱨᱮ ᱥᱟᱹᱜᱩᱱ ᱫᱟᱨᱟᱢ᱾ ᱟᱥᱟᱭᱟᱹᱧ ᱵᱮᱥ ᱜᱮᱭᱟ ᱯᱮ ᱟᱨ ᱟᱞᱮ ᱦᱚᱸᱞᱮ ᱵᱮᱥ ᱜᱮᱭᱟ᱾ ᱪᱮᱫ ᱱᱩᱭ ᱜᱤᱫᱽᱨᱟᱹ? अभी खाना खाओ। ᱟᱨ ᱵᱟᱹᱵᱩᱣᱟᱜ ᱵᱟᱨᱛᱷᱰᱮ ᱦᱟᱸᱜ ᱦᱤᱡᱩᱜ ᱠᱟᱱᱟ ᱵᱚᱞᱮ ᱜᱟᱯᱟ᱾ ᱵᱟᱹᱵᱩᱭ ᱢᱮᱱᱮᱫ ᱠᱟᱱᱟ ᱜᱟᱯᱟ ᱠᱟᱱᱟ᱾ ᱟᱫᱚ ᱚᱱᱟ ᱵᱟᱠᱷᱨᱟ ᱜᱮ ᱨᱤᱴᱟᱨᱱ ᱜᱤᱯᱷᱴ ᱞᱮ ᱨᱮᱰᱤᱭᱮᱫ ᱠᱟᱱᱟ᱾ ᱛᱚ ᱚᱠᱟ ᱞᱮᱠᱟ ᱦᱟᱸᱜ ᱞᱮ ᱨᱮᱰᱤᱭᱮᱫ ᱠᱟᱱᱟ, ᱯᱚᱢᱦᱟ ᱢᱤᱫᱴᱮᱡ ᱜᱟᱱ ᱞᱮ ᱵᱮᱱᱟᱣ ᱞᱟᱹᱜᱤᱫ᱾ ᱛᱚ ᱤᱱᱟᱹ ᱵᱟᱫ ᱦᱟᱸᱜ ᱩᱫᱩᱜᱟᱞᱮ ᱛᱚ᱾ आपको कोई आज अननोन नंबर आया था? क्या अननोन नंबर? गिफ्ट, ये पार्सल वाला नहीं? ᱛᱚ ᱱᱚᱜᱼᱚᱭ ᱱᱚᱝᱠᱟ ᱞᱮ ᱵᱮᱱᱟᱣ ᱠᱟᱫᱟ ᱱᱚᱣᱟ ᱵᱟᱞᱴᱤᱱ, ᱟᱨ ᱪᱮᱫ ᱠᱚᱞᱮ ᱰᱟᱞᱟᱣ ᱠᱟᱜᱼᱟ ᱚᱱᱟ ᱦᱚᱸ ᱢᱤᱫᱴᱮᱡ ᱤᱧ ᱩᱫᱩᱜ ᱮᱫ ᱠᱟᱹᱱᱟᱹᱧ ᱦᱟᱸᱜ᱾ प्रिंगल्स वो भी डालेंगे। ᱟᱨ ᱦᱚᱸᱜᱼᱚᱭ ᱱᱚᱣᱟ ᱯᱮᱠᱮᱴ ᱦᱚᱸ ᱦᱮᱱᱟᱜᱼᱟ, ᱱᱚᱣᱟ ᱦᱚᱸ ᱟᱹᱣᱨᱤ ᱠᱚᱢᱯᱞᱤᱴᱚᱜᱼᱟ᱾ ᱛᱚ ᱯᱩᱨᱟᱹ ᱦᱟᱸᱜ ᱠᱚᱢᱯᱞᱤᱴ ᱵᱟᱲᱟ ᱠᱟᱛᱮ, ᱟᱨ ᱱᱚᱣᱟ ᱨᱮᱫᱚ ᱦᱮᱱᱟᱜᱼᱟ ᱯᱮᱱᱥᱤᱞ, ᱤᱨᱮᱡᱟᱨ ᱟᱨ ᱠᱟᱴᱟᱨ᱾ ᱛᱚ ᱯᱮᱠ ᱴᱷᱤᱠ ᱠᱮᱫ ᱞᱮ, ᱚᱱᱟᱛᱮ ᱩᱫᱩᱜ ᱫᱚ ᱵᱟᱝ ᱦᱩᱭ ᱫᱟᱲᱮᱭᱟᱜᱼᱟ᱾ ᱱᱚᱜᱼᱚᱭ ᱱᱚᱣᱟ ᱠᱚᱨᱮ ᱡᱟᱹᱥᱛᱤ ᱜᱤᱫᱽᱨᱟᱹ ᱵᱟᱹᱱᱩᱜ ᱠᱚᱣᱟ ᱥᱮ, 10 ᱢᱚᱛᱞᱚᱵ 10-12 ᱴᱤᱡ ᱜᱤᱧ ᱠᱟᱣᱩᱱᱴ ᱟᱠᱟᱫ ᱠᱚᱣᱟ᱾ ᱛᱚ ᱚᱱᱟ ᱦᱤᱥᱟᱹᱵ ᱛᱮᱜᱮ ᱥᱟᱢᱟᱱ ᱦᱟᱛᱟᱣ ᱦᱩᱭ ᱠᱟᱱᱟ᱾ ᱛᱚ ᱚᱱᱟᱜᱮ ᱱᱤᱛᱚᱜ ᱞᱮ ᱨᱮᱰᱤᱭᱮᱫ ᱠᱟᱱᱟ᱾ ᱟᱨ ᱢᱤᱫᱴᱮᱡ ᱵᱟᱨᱭᱟ ᱦᱟᱸᱜ ᱯᱩᱨᱟᱹ ᱛᱷᱚᱲᱟ ᱥᱟᱹᱨᱭᱟᱹᱣ ᱧᱚᱜ ᱠᱟᱛᱮ ᱦᱟᱸᱜ ᱩᱫᱩᱜ ᱟᱞᱮ ᱠᱤ ᱚᱠᱟ ᱞᱮᱠᱟ ᱞᱮ ᱵᱮᱱᱟᱣ ᱠᱟᱜᱼᱟ᱾ ᱛᱚ ᱱᱚᱣᱟ ᱵᱟᱞᱴᱤᱱ ᱵᱮᱱᱟᱣ ᱞᱟᱹᱜᱤᱫ ᱫᱚ ᱞᱚᱞᱤᱛᱟ ᱫᱤ ᱦᱟᱱᱮ ᱚᱱᱠᱟ ᱯᱟᱹᱦᱤᱞ ᱨᱮ ᱜᱤᱞᱟᱹᱥ ᱨᱮᱭᱟᱜ ᱦᱚᱸᱜᱼᱚᱭ ᱱᱚᱣᱟ ᱜᱤᱞᱟᱹᱥ ᱨᱮᱭᱟᱜ ᱱᱚᱜᱼᱚᱭ ᱱᱚᱣᱟ ᱡᱤᱱᱤᱥ ᱜᱮᱫ ᱦᱚᱪᱚᱭᱮᱫ ᱠᱟᱱᱟᱭ᱾ ᱚᱱᱮ ᱚᱱᱠᱟ ᱠᱮᱸᱪᱤ ᱛᱮ ᱜᱮᱫ ᱦᱚᱪᱚᱭᱮᱫ ᱠᱟᱱᱟ᱾ ᱚ, ᱱᱚᱣᱟ ᱫᱚ ᱚᱱᱟ A4 size ᱨᱮᱭᱟᱜ ᱯᱮᱯᱟᱨ ᱠᱟᱱᱟ, ᱚᱱᱟᱜᱮ ᱞᱤᱯᱷᱟᱯᱷᱟ ᱞᱮ ᱵᱮᱱᱟᱣ ᱠᱟᱫᱟ᱾ ᱟᱵᱚ ᱫᱚ ᱡᱚᱢ ᱫᱟ ᱯᱷᱨᱟᱭ ᱨᱟᱭᱤᱥ᱾ ᱟᱵᱚ ᱫᱚ ᱡᱚᱢᱮᱫ ᱠᱟᱱ ᱛᱟᱞᱮᱭᱟ ᱯᱷᱨᱟᱭ ᱨᱟᱭᱤᱥ᱾ ᱚ, ᱛᱚ ᱱᱤᱛᱚᱜ ᱫᱚ ᱱᱚᱣᱟ ᱜᱤᱞᱟᱹᱥ ᱨᱮᱜᱮ ᱵᱷᱚᱨᱟᱣ ᱦᱩᱭᱩᱜᱼᱟ ᱱᱚᱣᱟ ᱪᱚᱠᱞᱮᱴ᱾ ᱛᱚ ᱡᱟᱹᱥᱛᱤ ᱠᱟᱛᱮ ᱫᱚ ᱵᱟᱝ, ᱵᱟᱨᱭᱟ ᱠᱟᱛᱮ ᱜᱮᱞᱤᱧ ᱵᱷᱚᱨᱟᱭ ᱠᱟᱱᱟ, ᱵᱟᱨᱭᱟ ᱥᱟᱥᱟᱝᱟᱜ, ᱵᱟᱨᱭᱟ ᱯᱤᱝᱠᱟᱜ᱾ ᱟᱨ ᱱᱚᱰᱮ ᱟᱯᱮ ᱯᱮ ᱢᱮᱱ ᱫᱟᱲᱮᱭᱟᱜᱼᱟ ᱥᱮ ᱮᱠᱮᱱ ᱪᱚᱠᱞᱮᱴ ᱜᱮ ᱮᱢᱚᱜ ᱨᱮᱭᱟᱜ ᱛᱟᱦᱮᱸ ᱠᱟᱱ ᱠᱷᱟᱡ ᱛᱚ ᱮᱠᱮᱱᱟᱜ ᱦᱚᱸ ᱮᱢ ᱢᱟ ᱦᱩᱭ ᱠᱚᱜ ᱜᱮᱭᱟ᱾ ᱛᱚ ᱮᱠᱮᱱᱟᱜ ᱮᱢ ᱦᱚᱸ ᱦᱩᱭ ᱫᱟᱲᱮ ᱠᱚᱜ ᱜᱮᱭᱟ, ᱢᱮᱱᱠᱷᱟᱱ ᱱᱚᱜᱼᱚ ᱱᱚᱝᱠᱟ ᱜᱤᱫᱽᱨᱟᱹ ᱫᱚ ᱛᱷᱚᱲᱟ ᱢᱚᱛᱞᱚᱵ ᱠᱩᱪ ᱤᱭᱩᱱᱤᱠ ᱧᱚᱜ ᱵᱮᱱᱟᱣ ᱠᱟᱛᱮᱢ ᱮᱢᱟᱭ ᱠᱷᱟᱡ ᱫᱚ ᱟᱨᱦᱚᱸ ᱠᱩᱥᱤ ᱠᱚ ᱵᱩᱡᱷᱟᱹᱣᱟ᱾ ᱛᱚ ᱚᱱᱟ ᱠᱷᱟᱹᱛᱤᱨ ᱱᱚᱣᱟ ᱞᱮ ᱵᱮᱱᱟᱣᱮᱫ ᱠᱟᱱᱟ᱾ ᱟᱨ ᱥᱮ ᱢᱚᱛᱞᱚᱵ ᱚᱱᱠᱟ ᱢᱚᱛᱞᱚᱵ ᱮᱢ ᱵᱟᱲᱟᱭ ᱢᱮ, ᱟᱭᱢᱟ ᱰᱷᱮᱨ ᱚᱱᱮ ᱚᱱᱠᱟ ᱦᱟᱹᱴᱤᱧ ᱵᱟᱲᱟᱭ ᱢᱮ᱾ ᱛᱚ ᱚᱱᱟ ᱠᱷᱚᱡ ᱢᱚᱡᱽ ᱡᱚᱛᱚ ᱞᱮᱠᱟᱱᱟᱜ ᱪᱚᱠᱞᱮᱴ ᱢᱤᱫ ᱴᱷᱮᱡ ᱵᱷᱚᱨᱟᱣ ᱠᱟᱛᱮ, ᱯᱮᱠ ᱠᱟᱛᱮ ᱞᱮ ᱮᱢᱟᱜ ᱠᱚᱣᱟ᱾ ᱟᱨ ᱜᱤᱫᱽᱨᱟᱹ ᱦᱚᱸ ᱢᱚᱛᱞᱚᱵ ᱢᱤᱫᱴᱮᱱ ᱥᱟᱥᱯᱮᱱᱥ ᱛᱟᱦᱮᱱᱟ ᱪᱮᱫ ᱦᱮᱱᱟᱜᱼᱟ ᱵᱷᱤᱛᱨᱤ ᱨᱮ, ᱚᱱᱟ ᱦᱚᱸ ᱩᱱᱠᱩ ᱦᱚᱸ ᱮᱠᱥᱟᱭᱤᱴᱢᱮᱱᱴ ᱚᱱᱟ ᱨᱮᱭᱟᱜ ᱛᱟᱦᱮᱱᱟ ᱧᱮᱞ ᱞᱟᱹᱜᱤᱫ᱾ ᱛᱚ ᱚᱱᱟ ᱠᱷᱟᱹᱛᱤᱨ ᱱᱚᱝᱠᱟ ᱵᱮᱱᱟᱣ ᱦᱩᱭ ᱠᱟᱱᱟ᱾ ᱟᱨ ᱢᱚᱡᱽ ᱦᱚᱸ ᱢᱚᱡᱽ ᱧᱮᱞᱚᱜ ᱠᱟᱱᱟ ᱚᱱᱟ ᱤᱭᱟᱹᱛᱮ᱾ ᱵᱟᱹᱵᱩ ᱡᱚᱢ ᱪᱟᱵᱟ᱾ ᱟᱪᱪᱷᱟ, ᱴᱷᱤᱠ ᱦᱮ᱾ ᱛᱚ ᱵᱟᱹᱵᱩ ᱱᱤᱛᱚᱜ ᱫᱚᱭ ᱞᱟᱜᱟᱣ ᱠᱟᱱ ᱛᱟᱞᱮᱭᱟ, ᱦᱳᱭ, ᱚᱞᱮᱫ ᱠᱟᱱᱟᱭ᱾ ᱛᱤᱱᱟᱹᱜ ᱞᱟᱹᱴᱩᱭ ᱧᱮᱞᱚᱜ ᱠᱟᱱᱟ, ᱦᱳ ᱜᱮᱭᱟ᱾ ᱟᱨ ᱡᱚᱛᱚ ᱦᱚᱲ ᱚᱱᱛᱮ ᱨᱮ ᱫᱤᱫᱤ ᱦᱚᱸᱭ ᱦᱮᱡ ᱮᱱᱟ ᱱᱤᱛᱚᱜ ᱫᱚ᱾ ᱟᱨ ᱯᱷᱟᱭᱱᱟᱞ ᱱᱚᱣᱟ ᱫᱚ ᱱᱚᱜᱼᱚ ᱱᱚᱝᱠᱟ ᱵᱮᱱᱟᱣ ᱮᱱᱟ᱾ ᱱᱚᱣᱟ ᱦᱚᱸ ᱵᱟᱹᱧ ᱞᱟᱜᱟᱣ ᱠᱟᱜᱼᱟ᱾ ᱞᱟᱜᱟᱣᱟᱜ ᱢᱮ, ᱪᱤᱠᱟᱹᱢ ᱦᱤᱲᱤᱧ ᱫᱟ? ᱦᱮᱸ? ᱟᱨ 10 ᱵᱟᱡᱮᱭᱮᱱᱟ ᱥᱮ ᱵᱟᱝ? 10 ᱵᱟᱡᱮᱜ ᱠᱟᱱᱟ ᱦᱟᱸᱜ, ᱟᱨ ᱵᱟᱝ ᱥᱟᱹᱛᱟᱹᱜ ᱠᱟᱱ ᱛᱟᱞᱮᱭᱟ᱾ ᱱᱤᱛᱚᱜ ᱫᱚ ᱜᱤᱛᱤᱡᱚᱜ ᱦᱩᱭᱩᱜᱼᱟ᱾ ᱚᱸᱰᱮ ᱵᱟᱹᱵᱩ ᱟᱭ ᱯᱟᱯᱟ ᱦᱮᱡ ᱮᱱᱟᱭ, ᱚᱱᱟ ᱤᱭᱟᱹ ᱛᱮᱞᱮ ᱵᱮᱸᱜᱮᱫ ᱟᱠᱟᱫ, ᱩᱱᱤ ᱞᱮ ᱣᱮᱴ ᱟᱠᱟᱫᱮᱭᱟ᱾ ᱚᱱᱮ ᱚᱱᱠᱟ ᱯᱩᱨᱟᱹ ᱞᱮ ᱥᱟᱡᱟᱣ ᱠᱮᱫᱟ ᱜᱤᱫᱽᱨᱟᱹ ᱵᱟᱨᱱᱟ ᱨᱤᱴᱟᱨᱱ ᱜᱤᱯᱷᱴ ᱞᱟᱹᱜᱤᱫ᱾ ᱟᱨ ᱪᱮᱫ ᱠᱟᱱᱟ? ᱦᱮᱸ, ᱢᱟ ᱟᱫᱮᱨ ᱠᱟᱜ ᱢᱮ᱾ ᱟᱨ ᱱᱚᱜᱼᱚ ᱱᱚᱝᱠᱟ ᱱᱤᱛᱚᱜ ᱫᱚ ᱟᱫᱚ ᱯᱩᱨᱟᱹ ᱡᱚᱛᱚ ᱠᱚᱢᱯᱞᱤᱴ ᱮᱱᱟ᱾ ᱱᱤᱛᱚᱜ ᱫᱚ ᱤᱭᱟᱹ ᱦᱩᱭᱩᱜᱼᱟ, ᱵᱷᱚᱨᱟᱣ ᱦᱩᱭᱩᱜᱼᱟ ᱛᱷᱟᱹᱞᱟᱹ ᱨᱮ᱾ ᱟᱨ ᱤᱱᱟᱹ ᱱᱤᱭᱟᱹ ᱵᱟᱦᱟᱱᱟ ᱛᱮ, ᱢᱚᱛᱞᱚᱵ, ᱟᱞᱮ ᱞᱮ ᱵᱮᱸᱜᱮᱫ ᱦᱟᱛᱟᱲ ᱠᱟᱜᱼᱟ, ᱵᱟᱹᱵᱩ ᱟᱭ ᱯᱟᱯᱟ ᱱᱤᱛ ᱩᱛᱟᱹᱨᱮ ᱦᱤᱡᱩᱜ ᱠᱟᱱᱟ᱾ ᱛᱚ ᱜᱤᱛᱤᱡ ᱞᱮᱱᱠᱷᱟᱡ ᱢᱟ ᱡᱟᱹᱯᱤᱫ ᱠᱮᱭᱟᱞᱮ᱾ ᱛᱚ ᱱᱤᱭᱟᱹ ᱵᱟᱦᱟᱱᱟ ᱛᱮ ᱵᱮᱸᱜᱮᱫ ᱦᱚᱸ ᱵᱮᱸᱜᱮᱫ, ᱩᱱᱤ ᱦᱚᱸᱞᱮ ᱛᱟᱺᱜᱤ ᱠᱟᱫᱮᱭᱟ᱾ ᱛᱚ ᱪᱚᱞᱚ ᱱᱤᱛᱚᱜ ᱱᱚᱣᱟ ᱦᱟᱸᱜ ᱦᱟᱱᱮ ᱦᱟᱱᱛᱮ ᱨᱮ ᱞᱚᱞᱤᱛᱟ ᱫᱤ ᱞᱟᱜᱟᱣ ᱠᱟᱱᱟ ᱚᱞᱚᱜ ᱨᱮ᱾ ᱛᱚ ᱵᱷᱚᱨᱟᱣ ᱦᱩᱭᱩᱜᱼᱟ ᱱᱤᱛᱚᱜ ᱱᱚᱣᱟ᱾ ᱪᱮᱫ ᱞᱮᱠᱟ ᱧᱮᱞᱚᱜ ᱠᱟᱱ ᱛᱟᱞᱮᱭᱟ ᱯᱟᱯᱟ? ᱟᱹᱰᱤ ᱢᱚᱡᱽ᱾ ᱟᱢ ᱢᱟ ᱯᱩᱨᱟᱹᱢ ᱟᱸᱜᱚᱵ ᱮᱫ ᱠᱟᱱ᱾ ᱫᱩᱫᱽᱨᱩᱢ ᱠᱮᱫ ᱢᱮᱭᱟ? ᱦᱮᱸ, ᱵᱟᱹᱵᱩ ᱟᱡ ᱯᱟᱯᱟᱭ ᱢᱮᱱᱫᱟ ᱱᱚᱣᱟᱧ ᱡᱚᱢᱟ᱾ ᱢᱮᱱᱫᱟᱹᱧ ᱞᱮᱠᱷᱟ ᱠᱟᱛᱮᱧ ᱦᱟᱛᱟᱣ ᱠᱟᱫᱟ, ᱠᱚᱢᱚᱜᱼᱟ ᱵᱟᱠᱷᱟᱡ᱾ ᱚᱱᱟ ᱢᱤᱫᱴᱮᱡ ᱨᱮ ᱵᱟᱹᱧ ᱚᱞ ᱠᱟᱜ ᱢᱮ᱾ ᱤᱫᱤ ᱠᱮᱫᱟᱭ ᱪᱷᱩᱨᱤ? ᱦᱮᱸ? ᱥᱮ ᱚᱱᱟᱴᱟᱜ ᱛᱮᱜᱮᱧ ᱚᱞ ᱟᱫᱟ᱾ ᱦᱳ, ᱱᱩᱠᱤᱱ ᱠᱩᱲᱤ ᱦᱚᱸᱠᱤᱱ ᱟᱸᱜᱚᱵ ᱵᱟᱲᱟᱭᱮᱫ ᱠᱟᱱ ᱛᱟᱞᱮᱭᱟ, ᱱᱤᱛᱚᱜ ᱫᱚ ᱡᱟᱹᱯᱤᱫ ᱦᱩᱭᱩᱜᱼᱟ᱾ ᱯᱷᱟᱭᱱᱟᱞᱤ ᱚᱱᱟ ᱨᱤᱴᱟᱨᱱ ᱜᱤᱯᱷᱴ ᱨᱮᱰᱤᱭᱮᱱᱟ᱾ ᱱᱚᱜᱼᱚᱭ, "Thank you for coming my birthday", ᱱᱚᱣᱟ ᱫᱚᱞᱮ ᱚᱞ ᱠᱮᱫᱟ᱾ ᱟᱨ ᱱᱚᱣᱟ ᱫᱚ ᱪᱮᱫ ᱪᱚᱞᱮ ᱚᱞ ᱠᱟᱜ? ᱩᱞᱴᱟᱹᱣ ᱠᱮᱫ ᱵᱮᱱ ᱢᱟ᱾ ᱦᱮᱸ? ᱱᱚᱜᱼᱚᱭ ᱱᱚᱣᱟ ᱵᱟᱹᱞᱴᱤᱱ ᱦᱚᱸ ᱨᱮᱰᱤᱭᱮᱱᱟ᱾ ᱛᱚ ᱱᱤᱛᱚᱜ ᱫᱚ ᱯᱩᱨᱟᱹ ᱟᱨᱮᱧᱡᱽ ᱦᱩᱭᱩᱜᱼᱟ᱾ ᱛᱚ ᱚᱠᱟ ᱞᱮᱠᱟ ᱧᱮᱞᱚᱜ ᱠᱟᱱᱟ ᱱᱚᱣᱟ ᱵᱟᱹᱞᱴᱤᱱ ᱟᱨ ᱱᱚᱣᱟ ᱞᱤᱯᱷᱟᱯᱷᱟ, ᱞᱟᱹᱭ ᱛᱟᱵᱚᱱ ᱯᱮ ᱠᱚᱢᱮᱱᱴᱥ ᱨᱮ᱾ ᱟᱨ ᱱᱚᱜᱼᱚᱭ ᱱᱚᱣᱟ ᱠᱚ ᱛᱷᱚᱲᱟ ᱵᱚᱦᱩᱛ ᱡᱚᱢᱟᱜ ᱢᱮᱱᱟᱜᱼᱟ, ᱵᱨᱤᱱᱡᱟᱞᱥ ᱟᱨ ᱚᱱᱛᱮ ᱵᱤᱥᱠᱤᱴ᱾ ᱛᱚ ᱱᱚᱣᱟ ᱠᱚᱜᱮ ᱱᱤᱛᱚᱜ ᱫᱚ ᱱᱚᱣᱟ ᱛᱷᱮᱞᱟ ᱨᱮ ᱵᱷᱚᱨᱟᱣ ᱦᱩᱭᱩᱜᱼᱟ᱾ ᱟᱨ ᱵᱟᱹᱵᱩ ᱫᱚ ᱟᱡ ᱫᱚᱭ ᱡᱟᱹᱯᱤᱫ ᱴᱷᱤᱠ ᱠᱮᱫ ᱛᱟᱞᱮᱭᱟ᱾ ᱩᱱᱤ ᱫᱚ ᱱᱤᱛᱚᱜ ᱫᱚ ᱚᱱᱟ ᱵᱤᱥᱠᱤᱴ ᱦᱚᱸ ᱟᱨ ᱢᱤᱫᱴᱮᱡ ᱵᱟᱹᱞᱴᱤᱱ᱾ ᱴᱷᱤᱠ ᱜᱮᱭᱟ, ᱛᱚ ᱨᱮᱰᱤ ᱨᱮᱦᱚᱸ ᱚᱱᱠᱟ ᱡᱚᱛᱚ ᱡᱷᱚᱞᱟ ᱜᱮ ᱱᱤᱛᱚᱜ ᱨᱮᱰᱤ ᱦᱩᱭᱩᱜᱼᱟ᱾ ᱱᱤᱛᱚᱜ ᱫᱚ ᱵᱟᱭ ᱧᱮᱞ ᱠᱟᱫᱟ᱾ ᱛᱚ ᱯᱷᱟᱭᱱᱟᱞᱤ ᱜᱟᱛᱮ ᱠᱚ ᱱᱚᱜᱼᱚᱭ ᱨᱮᱰᱤ ᱠᱮᱫᱟᱞᱮ, ᱟᱨ ᱛᱷᱚᱲᱟ ᱵᱚᱦᱩᱛ ᱮᱠᱥᱴᱨᱟ ᱵᱟᱧᱪᱟᱣ ᱠᱟᱱᱟ, ᱚᱱᱟ ᱫᱚ ᱡᱟᱦᱟᱸᱭ ᱟᱨᱦᱚᱸ ᱮᱠᱥᱴᱨᱟ ᱠᱚ ᱦᱮᱡ ᱞᱮᱱᱠᱷᱟᱱ ᱵᱚᱞᱮ᱾ ᱟᱨ ᱱᱤᱛᱚᱜ ᱫᱚ ᱡᱤᱨᱟᱹᱜ ᱟᱞᱮ ᱟᱞᱮ ᱦᱚᱸ᱾ ᱱᱩᱠᱤᱱ ᱵᱟᱭ ᱠᱟᱜ ᱠᱟᱱᱟ, ᱦᱮᱸ, ᱵᱟᱭ ᱠᱟᱜ ᱵᱮᱱ ᱫᱚ᱾ ᱟᱨ ᱱᱤᱛᱚᱜ ᱫᱚ ᱡᱤᱨᱟᱹᱜ ᱦᱩᱭᱩᱜᱼᱟ ᱟᱨ ᱟᱨᱦᱚᱸ ᱵᱮᱨᱮᱫ ᱦᱩᱭᱩᱜᱼᱟ ᱜᱟᱯᱟ, ᱡᱚᱞᱫᱤ ᱠᱟᱹᱢᱤ ᱠᱚ ᱦᱩᱭᱩᱜᱼᱟ ᱪᱮᱫ ᱠᱚᱪᱚ᱾ ᱛᱚ ᱱᱤᱭᱟᱹ ᱵᱞᱚᱜ ᱜᱮ ᱢᱩᱪᱟᱹᱫ ᱦᱩᱭᱩᱜ ᱠᱟᱱᱟ᱾ ᱠᱩᱥᱤᱭᱟᱜ ᱠᱷᱟᱡ ᱯᱮ ᱞᱟᱭᱤᱠ, ᱥᱮᱭᱟᱨ, ᱠᱚᱢᱮᱱᱴᱥ ᱯᱮ᱾ ᱟᱨ ᱪᱮᱫ ᱞᱮᱠᱟ ᱟᱞᱮᱭᱟᱜ ᱜᱤᱯᱷᱴ ᱯᱮᱠᱤᱝ ᱯᱮ ᱧᱮᱞ ᱠᱮᱫᱟ, ᱛᱚ ᱠᱚᱢᱮᱱᱴᱥ ᱠᱟᱛᱮ ᱞᱟᱹᱭ ᱛᱟᱵᱚᱱ ᱯᱮ᱾ ᱢᱟ ᱛᱚᱵᱮ ᱫᱤᱫᱤ, ᱱᱤᱛᱚᱜ ᱫᱚᱵᱚ ᱡᱟᱹᱯᱤᱫᱟ᱾